ᱥᱟᱱᱟᱢ ᱠᱚᱜᱮ ᱡᱚᱦᱟᱨ᱾ ᱤᱧ ᱫᱚ ᱯᱟᱞᱮᱱ ᱯᱮ ᱪᱤᱱᱦᱟᱹᱣ ᱠᱟᱹᱫᱤᱧ ᱜᱮᱭᱟ᱾ ᱟᱢ ᱪᱤᱱᱦᱟᱹᱣ ᱛᱮᱫᱚ ᱚᱠᱚᱭ ᱵᱟᱹᱠᱤ ᱵᱟᱹᱱᱩᱜ ᱠᱚᱣᱟ, ᱚᱠᱚᱭ ᱦᱚᱸ ᱵᱟᱝ᱾ ST channel ᱱᱚᱝᱠᱟ ᱦᱟᱞᱚᱛ ᱮ ᱵᱮᱱᱟᱣ ᱠᱟᱜ ᱛᱟᱢᱟ᱾ ᱱᱚᱣᱟ ᱫᱷᱟᱹᱨᱛᱤ ᱨᱮ ᱡᱟᱦᱟᱸᱭ ᱜᱮᱢ ᱠᱩᱞᱤᱭᱟ, ᱡᱟᱦᱟᱸᱭ ᱜᱮᱢ ᱠᱩᱞᱤᱭᱟ, ᱩᱱᱤ ᱜᱮ ᱢᱮᱛᱟᱢᱟᱭ, "ᱵᱮᱵᱤ ᱢᱟᱨᱟᱱᱰᱤ ᱫᱚ ᱚᱠᱚᱭ ᱠᱟᱱᱟᱭ?" ᱨᱟᱱᱰᱤ, ᱵᱟᱭᱟ, ᱠᱟᱞᱟᱠᱟᱨ ᱠᱟᱱᱟ᱾ भारी मिस्टेक हो गया सर। ᱪᱤᱱᱦᱟᱹᱣ ᱠᱟᱹᱫᱤᱧᱟ ᱯᱮ ᱥᱮ ᱵᱟᱝ, ᱚᱱᱟ ᱢᱟ ᱵᱟᱹᱧ ᱵᱟᱰᱟᱭᱟ᱾ ᱮᱱᱠᱷᱟᱱ ᱦᱳᱭ, ᱟᱸᱡᱚᱢ ᱠᱟᱜ ᱯᱮ, ᱤᱧ ᱚᱠᱚᱭ ᱯᱮ ᱪᱤᱱᱦᱟᱹᱣ ᱠᱟᱹᱫᱤᱧᱟ, ᱠᱚᱢᱮᱱᱴ ᱨᱮ ᱦᱳᱭ ᱟᱨ ᱤᱧᱟᱹᱜ ᱧᱩᱛᱩᱢ ᱚᱞ ᱠᱟᱛᱮ ᱵᱷᱮᱡᱟᱭ ᱯᱮ᱾ ᱟᱨ ᱚᱠᱚᱭ ᱵᱟᱯᱮ ᱪᱤᱱᱦᱟᱹᱣ ᱠᱟᱹᱫᱤᱧᱟ, ᱛᱚᱵᱮ ᱵᱟᱝᱟ᱾ ᱢᱟᱭᱟ, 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 ᱪᱮᱫ ᱞᱮᱠᱟ ᱞᱟᱹᱭ ᱫᱟᱭ? ᱮᱱᱟ ᱟᱢ ᱫᱚ ᱱᱤᱛ ᱜᱮᱢ ᱞᱟᱹᱭ ᱠᱮᱫ ᱫᱚ ᱡᱮ ᱤᱧ ᱫᱚ ᱯᱟᱞᱮ ᱯᱮ ᱪᱤᱱᱦᱟᱹᱣ ᱠᱟᱹᱫᱤᱧᱟ, ᱟᱨ ᱱᱤᱛ ᱪᱮᱫ ᱮᱢ ᱞᱟᱹᱭ ᱫᱟ? ᱪᱤᱱᱦᱟᱹᱣ ᱠᱟᱹᱫᱤᱧ ᱯᱮ ᱥᱮ ᱵᱟᱝ, ᱚᱱᱟ ᱫᱚ ᱵᱟᱹᱧ ᱵᱟᱲᱟᱭᱟ᱾ ᱟᱨ ᱚᱠᱚᱭ ᱯᱮ ᱪᱤᱱᱦᱟᱹᱣ ᱠᱟᱹᱫᱤᱧᱟ, ᱟᱯᱮ ᱵᱟᱠᱷᱨᱟ ᱛᱮᱫᱚ I love you. ᱠᱷᱟᱹᱞᱤ ᱤᱥᱤᱲ ᱞᱮᱠᱷᱟᱱ ᱵᱟᱝ ᱜᱟᱱᱚᱜᱼᱟ᱾ I love you ᱢᱮᱱ ᱛᱚᱢ ᱢᱮᱱ ᱠᱮᱫᱟ, ᱥᱚᱡᱽᱡᱚ ᱫᱟᱲᱮᱭᱟᱜ ᱟᱢ ᱛᱚ ᱩᱱ ᱦᱚᱲᱟᱜ? ᱦᱟᱭ ᱜᱟᱭᱥ, ᱱᱩᱱᱟᱹᱜ ᱢᱟᱨᱟᱝ ᱵᱤᱨ ᱵᱷᱤᱛᱤᱨ ᱨᱮ ᱫᱟᱜ ᱦᱚᱸ ᱵᱟᱞᱮ ᱧᱟᱢᱮᱜᱼᱟ ᱞᱮ᱾ ᱛᱚ ᱚᱠᱚᱭ ᱞᱮᱠᱟᱱ ᱠᱩᱲᱤ ᱫᱚ ᱵᱤᱨ ᱨᱮ ᱫᱟᱜ ᱯᱟᱸᱡᱟ ᱪᱟᱞᱟᱣ ᱟᱠᱟᱱ ᱫᱚ? ᱪᱮᱫ ᱞᱮᱠᱟᱱ ᱠᱷᱤᱯᱤ ᱛᱟᱹᱵᱞᱤ ᱠᱩᱲᱤ? ᱥᱤᱧ ᱵᱮᱲᱟ ᱠᱚᱠᱷᱚᱱᱳ ᱥᱮᱸᱫᱽᱨᱟ ᱛᱮ ᱛᱩᱭᱩᱢ ᱧᱟᱢᱮᱭᱟ? ᱵᱤᱨ ᱨᱮ ᱧᱩ ᱫᱟᱜ ᱧᱟᱢᱚᱜᱼᱟ ᱠᱚᱠᱷᱚᱱᱳ? ᱵᱟᱴ ᱤᱡ ᱟᱹᱜᱩ ᱫᱟᱜ ᱫᱚ ᱧᱟᱢᱚᱜᱼᱟ᱾ ᱥᱮ ᱚᱱᱟ ᱤᱫᱤ ᱜᱮᱵᱤᱱ ᱦᱮᱡ ᱟᱠᱟᱱᱟ? ᱛᱚ ᱵᱟᱹᱨᱤᱱᱩᱨ ᱞᱮ ᱦᱮᱡ ᱟᱠᱟᱱᱟᱞᱮ᱾ ᱛᱚ ᱫᱟᱜ ᱦᱚᱸ ᱵᱟᱞᱮ ᱧᱟᱢᱮᱜᱼᱟ ᱞᱮ, ᱛᱚ ᱫᱟᱜ ᱤᱫᱤ ᱠᱚ ᱦᱮᱡ ᱟᱠᱟᱱ, ᱵᱷᱮᱡᱟ ᱟᱠᱟᱫ ᱞᱮᱭᱟ ᱠᱚ᱾ ᱳ, ᱠᱳᱞ ᱠᱟᱜ ᱵᱮᱱᱟ ᱠᱚ᱾ ᱛᱚᱵᱮ ᱟᱲᱜᱚ ᱯᱮᱨᱮᱡ ᱤᱫᱤ ᱠᱟᱛᱮ ᱠᱚ ᱢᱮᱱ ᱠᱟᱜ ᱵᱮᱱᱟ ᱦᱚᱭᱛᱚ᱾ ᱛᱚ ᱧᱮᱞ ᱛᱟᱵᱚᱱ ᱯᱮ, ᱫᱟᱜ ᱤᱫᱤ ᱠᱚ ᱦᱮᱡ ᱟᱠᱟᱱᱟᱞᱮ᱾ ᱛᱚ ᱟᱯᱮ ᱦᱚᱸ ᱫᱟᱭᱟ ᱟᱛᱮ᱾ ᱛᱚ ᱟᱞᱮ ᱦᱚᱸ ᱫᱟᱭᱟ ᱠᱟᱛᱮ ᱟᱲᱜᱚ ᱯᱮᱨᱮᱡ ᱵᱟᱲᱟ ᱵᱮᱱᱟᱞᱮ᱾ ᱦᱟᱴ ᱯᱟᱛᱟ ᱪᱷᱟᱛᱟ ᱠᱚᱨᱮ ᱧᱩ ᱵᱩᱞ ᱠᱟᱛᱮ ᱱᱟᱫᱩᱢ ᱠᱤᱱ ᱜᱤᱛᱤᱡ ᱠᱚᱜᱼᱟ ᱵᱟᱸᱫᱮ ᱵᱟᱸᱫᱮ᱾ ᱤᱵᱮ ᱱᱚᱣᱟ ᱫᱚ ᱚᱠᱟ ᱨᱮᱱᱟᱜ ᱰᱟᱱᱥ ᱠᱟᱱᱟ ᱵᱮ? ᱱᱟᱣᱟ ᱞᱚᱧᱪ ᱮᱱᱟ ᱥᱮ ᱪᱮᱫ? ᱚᱠᱚᱭ ᱵᱮᱱᱟᱣ ᱛᱟᱹᱱᱤᱡ ᱛᱟᱦᱮᱸ ᱠᱟᱱᱟᱭ? ᱱᱚᱣᱟ ᱰᱟᱱᱥ ᱞᱟᱹᱜᱤᱫ ᱛᱮ ᱤᱧ ᱤᱱᱟᱢ ᱮᱢ ᱞᱟᱜᱟᱣᱤᱧᱟ ᱩᱱᱤ᱾ ᱢᱤᱫ ᱛᱷᱚᱯᱨᱟᱝ ᱜᱩᱨᱤᱡ᱾ ᱱᱚᱣᱟ ᱠᱷᱚᱱ ᱵᱷᱟᱜᱮ ᱤᱱᱟᱢ ᱪᱮᱫ ᱦᱩᱭ ᱫᱟᱲᱮᱭᱟᱜᱼᱟ ᱞᱟᱹᱭ ᱢᱮ? ᱤᱧ ᱛᱚ ᱵᱟᱹᱧ ᱟᱥᱟᱜ ᱠᱟᱱᱟ ᱡᱮ ᱱᱚᱣᱟ ᱠᱷᱚᱱ ᱵᱷᱟᱜᱮ ᱤᱱᱟᱢ ᱧᱟᱢᱟᱭ ᱵᱚᱞᱮ᱾ ᱦᱟᱴ ᱯᱟᱛᱟ ᱪᱷᱟᱛᱟ ᱠᱚᱨᱮ ᱧᱩ ᱵᱩᱞ ᱟᱛᱮ ᱱᱟᱫᱩᱢ ᱠᱤᱱ ᱜᱤᱛᱤᱡ ᱠᱚᱜᱼᱟ ᱵᱟᱸᱫᱮ ᱵᱷᱟᱫᱩᱲ ᱟᱛᱮ᱾ ᱪᱮᱫ ᱞᱮᱠᱟ ᱰᱟᱱᱥ ᱮᱢ ᱵᱮᱱᱟᱣ ᱠᱮᱫᱟ ᱵᱨᱳ? ᱟᱹᱰᱤ ᱮᱴᱟᱜ ᱜᱮ ᱫᱚ᱾ ᱤᱵᱮ ᱱᱩᱭ ᱫᱚ ᱵᱟᱹᱦᱩᱲᱤᱭᱟᱹ ᱠᱟᱱ ᱫᱚᱭ ᱵᱮ᱾ ᱧᱮᱞ ᱫᱟᱢ? ᱱᱚᱣᱟ ᱰᱟᱱᱥ ᱨᱮ ᱵᱟᱹᱦᱩᱲᱤᱭᱟᱹ ᱠᱚ ᱟᱥᱚᱠᱛᱚᱜ ᱠᱟᱱᱟ᱾ ᱦᱚᱲ ᱨᱮᱱ ᱵᱟᱹᱦᱩᱢ ᱫᱚᱦᱚ ᱠᱚᱣᱟ ᱛᱚ? ᱪᱮᱫᱟᱜ ᱥᱮ ᱡᱟᱦᱟᱸᱭ ᱠᱚᱲᱟ ᱧᱮᱞᱮ ᱛᱟᱭᱟ, ᱟᱭᱤᱡ ᱵᱟᱹᱦᱩ ᱱᱚᱝᱠᱟ ᱮᱱᱮᱡ ᱠᱟᱱᱟ, ᱩᱱᱤ ᱟᱭᱟᱜ ᱚᱲᱟᱜ ᱨᱮ ᱴᱷᱟᱹᱭ ᱮᱢᱟᱭᱟ ᱢᱚᱱᱮᱭᱮᱫᱟᱢ? ᱡᱟᱢᱟᱨᱟᱝ ᱠᱚ ᱴᱟᱸᱰᱟᱭᱮᱫᱟ, ᱠᱟᱴᱟ ᱞᱟᱛᱟᱨ ᱛᱮ ᱢᱤᱫᱴᱟᱝ ᱦᱟᱲᱟᱢ ᱠᱟᱰᱟ ᱫᱟᱹᱲ ᱯᱟᱨᱚᱢᱚᱜ ᱨᱮᱦᱚᱸ ᱠᱟᱹᱴᱤᱡ ᱦᱚᱸ ᱵᱟᱭ ᱡᱟᱜᱚᱜᱼᱟ᱾ ᱱᱩᱠᱩ ᱫᱚ ᱠᱮᱞᱟ ᱪᱤᱞᱤ ᱢᱟᱹᱡᱷᱤᱭᱟ? ᱠᱩᱲᱤ ᱡᱩᱫᱤ ᱱᱚᱝᱠᱟ ᱢᱟᱨ ᱠᱟᱛᱷᱟ, ᱴᱷᱟᱢᱯᱟᱹ ᱞᱮᱠᱟᱱ ᱠᱚᱲᱟ ᱫᱚ ᱨᱮᱯ ᱮᱲᱮ ᱫᱚ᱾ ᱟᱫᱚ ᱚᱲᱟᱜ ᱨᱮᱦᱚᱸ ᱵᱟᱢ ᱞᱟᱹᱭ ᱫᱟᱲᱮᱭᱟᱜᱼᱟ, ᱰᱟᱭᱨᱮᱠᱴ ᱯᱩᱞᱤᱥ ᱥᱴᱮᱥᱚᱱ ᱪᱟᱞᱟᱣ ᱦᱩᱭᱩᱜ ᱛᱟᱢᱟ ᱟᱢᱟᱜ ᱚᱲᱟᱜ᱾ ᱪᱮᱫ ᱦᱚᱸ ᱟᱞᱚᱢ ᱪᱤᱠᱟᱹᱭᱟ᱾ ᱡᱚᱠᱷᱚᱱ ᱧᱮᱞ ᱠᱟᱱᱟ ᱠᱩᱲᱤ ᱯᱷᱟᱱᱥᱟᱱ ᱵᱳᱨᱰ ᱨᱮ ᱱᱚᱝᱠᱟ ᱦᱟᱨᱠᱟᱛ ᱵᱟᱲᱟᱭᱮᱫᱟᱭ, ᱮᱠᱫᱚᱢ ᱛᱟᱭᱚᱢ ᱥᱮᱫ ᱮᱢ ᱪᱟᱞᱟᱣᱱᱟ, ᱪᱮᱫ ᱥᱮᱫ ᱠᱟᱛᱮ ᱥᱟᱨᱟᱫ ᱥᱟᱨᱟᱫ ᱵᱟᱨ ᱫᱷᱟᱣ ᱜᱟᱱ ᱵᱟᱹᱭᱥᱟᱹᱣ ᱟᱫᱮ᱾ ᱱᱩᱠᱩ ᱨᱮᱱ ᱜᱟᱨᱡᱮᱱ ᱪᱮᱫ ᱵᱟᱠᱚ ᱞᱟᱹᱭᱫᱟ? बंद करो, हाथ जोड़ के मैं ᱪᱮᱫ ᱞᱮᱠᱟᱱ ᱵᱮᱯᱟᱨ? ᱠᱩᱲᱤ ᱜᱤᱫᱽᱨᱟᱹ ᱱᱚᱝᱠᱟ ᱠᱚ ᱵᱮᱱᱟᱣ ᱠᱟᱜ ᱠᱚᱣᱟ᱾ ᱱᱩᱠᱩ ᱠᱩᱲᱤ ᱮᱢᱚᱱ ᱠᱚ ᱨᱟᱹᱥᱠᱟᱹᱭᱮᱫᱟ, ᱦᱚᱲ ᱟᱠᱚ ᱱᱤᱡᱮ ᱨᱟᱹᱥᱠᱟᱹ ᱵᱟᱹᱜᱤ ᱠᱟᱛᱮ ᱱᱩᱠᱩ ᱠᱚ ᱧᱮᱞᱮᱫ ᱠᱚᱣᱟ᱾ ᱟᱨ ᱴᱟᱠᱟ ᱫᱤᱭᱮ ᱥᱮᱞᱤᱵᱨᱤᱴᱤ ᱠᱚ ᱟᱹᱜᱩ ᱠᱚ ᱫᱚ ᱩᱱᱠᱩ ᱫᱚ ᱚᱠᱚᱭ ᱠᱚ ᱧᱮᱞᱮᱫ ᱠᱚᱣᱟ? ᱱᱩᱠᱩ ᱠᱩᱲᱤ ᱫᱚ ᱛᱟᱦᱞᱮ ᱥᱮᱞᱤᱵᱨᱤᱴᱤ ᱠᱚ ᱰᱟᱣᱩᱱ ᱪᱟᱵᱟ ᱠᱮᱫ ᱠᱚ ᱛᱟᱭᱟ᱾ ᱱᱩᱭᱴᱟᱜ ᱥᱟᱸᱜᱟᱛ ᱫᱚ ᱮᱱᱮᱡ ᱮᱱᱮᱡ ᱛᱮ ᱞᱮᱥᱚᱱ ᱥᱟᱲᱟ ᱠᱟᱱᱟᱭ᱾ ᱟᱫᱚ ᱛᱤᱸᱜᱩ ᱨᱮᱱᱟᱜ ᱫᱟᱲᱮ ᱵᱟᱹᱱᱩᱜ ᱛᱟᱭᱟ, ᱛᱤᱸᱜᱩ ᱨᱮᱱᱟᱜ ᱫᱟᱲᱮ ᱟᱫ ᱥᱟᱲ ᱠᱟᱛᱮ ᱜᱟᱸᱡᱟ ᱨᱮᱱᱟᱜ ᱮᱠᱥᱮᱱ ᱛᱮ᱾ ᱟᱨᱚ ᱚᱠᱚᱭ ᱯᱷᱳᱱᱟᱭ ᱠᱟᱱᱟᱭ? ᱚᱠᱚᱭ ᱦᱩᱭ ᱫᱟᱲᱮᱭᱟᱜᱼᱟ? ᱠᱚᱲᱟ? ᱮ ᱞᱚᱜᱚᱱ ᱦᱤᱡᱩᱜ ᱢᱮᱭᱟ, ᱤᱧ ᱛᱟᱲᱟᱢ ᱵᱟᱹᱧ ᱫᱟᱲᱮᱭᱟᱜ ᱠᱟᱱᱟ, ᱚᱲᱟᱜ ᱤᱫᱤ ᱦᱚᱴᱚ ᱠᱟᱹᱧ ᱢᱮ, ᱪᱚ, ᱦᱚᱵᱚᱨ ᱤᱫᱤᱧ ᱢᱮ ᱪᱚ᱾ ᱥᱮ ᱮᱢᱵᱩᱞᱮᱱᱥ ᱮ ᱯᱷᱳᱱᱟᱭ ᱠᱟᱱᱟ᱾ ᱪᱤᱠᱟᱹᱢ ᱵᱟᱲᱟᱭ? ᱡᱚᱠᱷᱚᱱ ᱥᱟᱫᱷᱟᱨᱚᱱ ᱦᱚᱲ ᱠᱚ ᱯᱷᱤᱥᱴᱤᱭᱟ, ᱪᱮᱫ ᱨᱮᱠᱚ ᱡᱚᱢᱟ? ᱛᱷᱟᱹᱨᱤ ᱨᱮ, ᱯᱟᱛᱲᱟ ᱨᱮ᱾ ᱟᱨ ᱱᱩᱠᱩ ᱚᱠᱟ ᱨᱮᱠᱚ ᱡᱚᱢᱮᱫ ᱛᱟᱢᱟ? ᱵᱟᱹᱞᱛᱤ ᱨᱮ, ᱪᱷᱟᱱᱛᱟ ᱨᱮ, ᱰᱟᱹᱵᱩ ᱨᱮ, ᱰᱮᱠᱪᱤ ᱨᱮ, ᱴᱩᱠᱩᱡ ᱨᱮ᱾ ᱟᱨᱚ ᱮᱱᱮᱡ ᱠᱟᱱ ᱛᱟᱢ ᱫᱚ ᱚᱠᱚᱭ ᱡᱚᱢ ᱡᱚᱢ ᱛᱮᱜᱮ᱾ ᱦᱟᱭ ᱨᱮ ᱪᱟᱸᱫᱚ ᱵᱚᱸᱜᱟ, ᱟᱨ ᱪᱮᱫ ᱪᱮᱫ ᱮᱢ ᱩᱫᱩᱜ ᱨᱮᱱᱟᱜ ᱱᱚᱣᱟ ᱵᱟᱧᱪᱟᱣ ᱛᱟᱦᱮᱱ ᱛᱮ? ᱦᱚᱲ ᱫᱟᱠᱟ ᱠᱚ ᱡᱚᱢ ᱜᱮᱭᱟ ᱨᱮᱸᱜᱮᱡ ᱢᱮᱴᱟᱹᱣ ᱞᱟᱹᱜᱤᱫ ᱛᱮ᱾ ᱱᱩᱠᱩ ᱧᱮᱞᱛᱮ ᱚᱠᱚᱭ ᱠᱚ ᱞᱟᱹᱭᱟ ᱱᱩᱠᱩ ᱨᱮᱸᱜᱮᱡ ᱢᱮᱴᱟᱹᱣ ᱞᱟᱹᱜᱤᱫ ᱛᱮ ᱫᱟᱠᱟ ᱠᱚ ᱡᱚᱢ ᱮᱫᱟ? ᱚᱱᱟ ᱫᱚ ᱜᱤᱫᱽᱨᱟᱹ ᱡᱚᱢ ᱦᱩᱭᱩᱜ ᱠᱟᱱᱟ ᱛᱚ, ᱥᱮᱸᱫᱮᱲ ᱵᱮᱸᱫᱮᱲ᱾ ᱟᱯᱮ ᱦᱟᱲᱟᱢ ᱦᱩᱲᱩ ᱠᱟᱛᱮ ᱱᱚᱝᱠᱟ ᱯᱮ ᱡᱚᱢ ᱮᱫᱟ᱾ ᱟᱯᱮ ᱧᱮᱞ ᱠᱟᱛᱮ ᱢᱤᱫᱴᱟᱝ ᱰᱟᱣᱩᱴ ᱞᱟᱜᱟᱣ ᱠᱟᱱᱟ, ᱱᱚᱣᱟ ᱫᱷᱟᱹᱨᱛᱤ ᱨᱮᱱ ᱠᱟᱱ ᱜᱮᱭᱟ ᱯᱮ ᱛᱚ? ᱜᱟᱭᱤᱥ, ᱧᱮᱞ ᱞᱮᱯᱮ, ᱢᱮᱞᱟ ᱧᱮᱞ ᱞᱮ ᱥᱮᱱᱚᱜ ᱠᱟᱱᱟ᱾ ᱦᱤᱡᱩᱜ ᱯᱮ, ᱦᱤᱡᱩᱜ ᱯᱮ ᱞᱚᱜᱚᱱ, ᱟᱞᱮ ᱢᱟ ᱛᱟᱺᱜᱤ ᱛᱟᱲᱟᱜ ᱨᱮ ᱢᱮᱱᱟᱜ ᱞᱮᱭᱟ᱾ ᱮᱱᱟᱱ ᱠᱷᱚᱱ ᱞᱮ ᱠᱚᱭᱚᱜ ᱮᱫᱟ ᱜᱷᱟᱱᱮ ᱜᱷᱟᱱᱮ, ᱛᱤᱨᱮᱯᱮ ᱦᱤᱡᱩᱜᱼᱟ, ᱛᱤᱨᱮ ᱵᱟᱝ᱾ ᱟᱞᱮᱭᱟᱜ ᱢᱚᱱᱮ ᱠᱚᱢᱟ ᱵᱟᱹᱲᱤᱡ ᱪᱟᱵᱟᱜ ᱠᱟᱱ ᱛᱟᱞᱮ᱾ ᱮᱭᱟ᱾ ᱨᱟᱥ ᱢᱤᱞ ᱢᱮᱞᱟ ᱧᱮᱞ ᱛᱤᱦᱤᱧ ᱫᱚ᱾ ᱦᱟᱹᱴᱤᱭᱟᱹ ᱦᱚᱸᱞᱮ ᱦᱟᱹᱴᱤᱭᱟᱹᱜᱼᱟ, ᱢᱮᱞᱟ ᱦᱚᱸᱞᱮ ᱢᱮᱞᱟᱜᱼᱟ᱾ ᱦᱟᱭ᱾ ᱢᱟᱭᱟ, ᱢᱟᱭᱟ, ᱦᱟᱱᱛᱮ ᱨᱮ ᱰᱟᱦᱟᱨ ᱫᱚ ᱨᱤᱞᱥ ᱵᱮᱱᱟᱣ ᱪᱚᱠᱠᱚᱨ ᱨᱮ ᱚᱠᱟ ᱥᱮᱫ ᱯᱮ ᱛᱟᱲᱟᱢ ᱞᱟᱦᱟᱜ ᱠᱟᱱᱟ? ᱤᱡ ᱠᱚᱯᱮ ᱞᱮᱵᱮᱫ ᱡᱚᱱᱟᱜᱼᱟ᱾ ᱢᱟ ᱛᱚᱵᱮ ᱱᱚᱰᱮ ᱜᱮ ᱢᱩᱪᱟᱹᱫ ᱮᱱᱟ᱾ ᱦᱟᱯᱮ ᱤᱧ ᱫᱚ ᱧᱮᱞ ᱦᱚᱪᱚᱧ ᱯᱮᱥᱮ ᱱᱟ᱾ ᱦᱟᱭ ᱨᱮ᱾ ᱠᱩᱲᱤ ᱳᱵᱷᱟᱨ ᱮᱠᱴᱤᱝ ᱫᱟ ᱧᱮᱞ ᱢᱮ, ᱵᱟᱞᱮᱜ ᱠᱟᱱ ᱞᱮᱠᱟᱭ᱾ ᱡᱮᱢᱚᱱ ᱛᱚᱣᱟ ᱧᱩ ᱨᱮ ᱵᱟᱹᱜᱤᱭᱟᱭ, ᱱᱚᱣᱟ ᱛᱚᱣᱟ ᱧᱩ ᱦᱚᱪᱚ ᱵᱚᱭᱮᱥ ᱨᱮ᱾ Would like to take notes while I take tokes of the marijuana. ᱛᱚ ᱜᱟᱛᱮ ᱠᱚ, ᱛᱮᱦᱮᱧ ᱫᱚ ᱱᱩᱱᱟᱹᱜ ᱜᱮ, ᱧᱟᱯᱟᱢ ᱟᱵᱚᱱ ᱯᱚᱨᱮᱨ ᱵᱷᱤᱰᱤᱭᱳ ᱨᱮ᱾ ᱚᱱᱟ ᱞᱟᱹᱜᱤᱫ ᱛᱮ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ᱾